ᱦᱮᱞᱳ ᱜᱚᱢᱠᱮ, ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱤᱧ ᱢᱚᱫᱚᱱ ᱢᱩᱨᱢᱩ, ᱢᱚᱦᱮᱥᱯᱩᱨ, ᱯᱟᱹᱠᱩᱲ, ᱡᱷᱟᱲᱠᱷᱚᱸᱰ ᱥᱟᱱᱛᱟᱲ ᱯᱟᱨᱜᱟᱱᱟ ᱯᱨᱚᱢᱚᱱᱰᱚᱞ ᱢᱚᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱟᱫᱚ ᱛᱮᱦᱮᱧ ᱱᱚᱣᱟ ᱢᱳᱵᱟᱭᱤᱞ ᱨᱮᱜᱮ ᱛᱷᱚᱲᱟᱧ ᱧᱮᱞ ᱠᱮᱫᱟ ᱡᱮ ᱱᱤᱛᱚᱜ ᱟᱞᱮ ᱥᱟᱱᱛᱟᱲ ᱯᱟᱨᱜᱟᱱᱟ ᱢᱟ 9 ᱡᱚᱠᱷᱚᱡ ᱜᱮ ᱥᱚᱨᱦᱟᱭ ᱢᱟ ᱮᱦᱚᱵ ᱦᱮᱡ ᱟᱠᱟᱱᱟ᱾ ᱟᱫᱚ ᱯᱨᱚᱛᱮᱠ ᱵᱚᱪᱷᱚᱨ ᱜᱮ ᱥᱚᱦᱨᱟᱭ ᱟᱛᱟᱝ ᱫᱟᱨᱟᱢ ᱞᱮᱠᱟ ᱠᱚᱞᱮᱡᱽ ᱠᱚᱨᱮ ᱠᱚ ᱢᱟᱱᱟᱣᱟ᱾ ᱛᱚ ᱫᱩᱢᱠᱟᱹ ᱠᱚᱞᱮᱡᱽ ᱨᱮᱭᱟᱜ ᱠᱟᱛᱷᱟ ᱠᱟᱱᱟ ᱡᱮ ᱚᱸᱰᱮ ᱫᱚ ᱢᱩᱠᱷᱭᱟᱹ ᱥᱮ ᱢᱟᱨᱟᱝ ᱯᱮᱲᱟ ᱞᱮᱠᱟ ᱛᱮᱫᱚ ᱞᱩᱭᱤᱥ ᱢᱟᱨᱟᱱᱰᱤ ᱠᱚ ᱫᱚᱦᱚ ᱞᱮᱫᱮᱭᱟ᱾ ᱟᱫᱚ ᱩᱱᱤᱭᱟᱜ ᱠᱟᱛᱷᱟ ᱱᱤᱝᱠᱟ ᱞᱮᱠᱟ ᱨᱚᱲᱤᱧ ᱟᱸᱡᱚᱢ ᱠᱮᱫ ᱛᱟᱭᱟ ᱡᱮ ᱥᱚᱦᱨᱟᱭ ᱯᱚᱨᱚᱵᱽ ᱫᱚ ᱦᱟᱥᱟ ᱵᱷᱟᱥᱟ, ᱟᱹᱨᱤᱪᱟᱹᱞᱤ, ᱥᱚᱝᱥᱠᱨᱤᱛᱤ, ᱡᱚᱞ ᱡᱚᱝᱜᱚᱞ ᱡᱚᱢᱤᱱ ᱵᱟᱧᱪᱟᱣ ᱫᱚᱦᱚᱭ ᱯᱚᱨᱚᱵᱽ ᱠᱟᱱᱟ᱾ ᱟᱫᱚ ᱚᱱᱟ ᱧᱮᱞ ᱞᱮᱠᱟᱛᱮ ᱥᱮ ᱟᱸᱡᱚᱢ ᱛᱮ ᱟᱫᱚ ᱤᱧ ᱥᱮᱫ ᱠᱷᱚᱱ ᱫᱚ ᱱᱚᱣᱟ ᱜᱤᱧ ᱢᱮᱱᱮᱫ ᱠᱟᱱᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱟᱹᱨᱤᱪᱟᱹᱞᱤ ᱥᱚᱝᱥᱠᱨᱤᱛᱤ ᱡᱟᱭᱡᱩᱜᱽ ᱜᱮ ᱥᱟᱱᱛᱟᱞ ᱠᱚᱣᱟᱜ ᱚᱥᱛᱤᱛᱛᱚ ᱵᱟᱧᱪᱟᱣ ᱫᱚᱦᱚ ᱜᱮ ᱢᱟᱨᱟᱝ ᱯᱚᱨᱚᱵᱽ ᱥᱚᱦᱨᱟᱭ᱾ ᱠᱟᱭᱨᱟ ᱫᱚ ᱟᱹᱨᱤᱪᱟᱹᱞᱤ ᱥᱚᱝᱥᱠᱨᱤᱛᱤ ᱞᱮᱠᱟᱭ ᱨᱚᱲᱮᱫ ᱠᱟᱱ ᱩᱱᱤ ᱢᱟᱨᱟᱝ ᱯᱮᱲᱟ ᱢᱟ ᱠᱷᱩᱫ ᱟᱡ ᱜᱮ ᱫᱷᱚᱨᱚᱢ ᱵᱚᱫᱚᱞ ᱦᱚᱲ ᱠᱟᱱᱟᱭ᱾ ᱢᱟᱨᱮ ᱦᱚᱨᱟ ᱥᱟᱨᱱᱟ ᱠᱷᱚᱡ ᱢᱟ ᱤᱥᱟᱹᱭ ᱛᱮ᱾ ᱟᱫᱚ ᱩᱱᱤ ᱫᱚ ᱪᱮᱫ ᱵᱟᱭ ᱥᱟᱨᱱᱟ ᱫᱷᱚᱨᱚᱢ ᱦᱚᱲᱟᱜ ᱥᱚᱦᱨᱟᱭ ᱯᱚᱨᱚᱵᱽ ᱠᱚᱨᱮ ᱟᱫᱚ ᱩᱱᱟᱹᱜ? ᱟᱫᱚ ᱠᱷᱟᱭᱨ ᱚᱱᱠᱟ ᱥᱟᱱᱛᱟᱲ ᱯᱟᱨᱜᱟᱱᱟ ᱫᱚ ᱱᱤᱛ ᱛᱮᱦᱮᱧ ᱢᱚᱛᱚ ᱫᱚ ᱵᱟᱝ, ᱱᱚᱝᱠᱟ ᱜᱮ ᱡᱚᱛᱚ ᱡᱟᱭᱜᱟ ᱨᱮᱜᱮ ᱢᱤᱥᱜᱟᱭᱤᱰ ᱦᱩᱭᱩᱜ ᱠᱟᱱᱟ᱾ ᱟᱨ ᱥᱟᱨᱱᱟ ᱦᱚᱨᱟ ᱨᱮᱱ ᱥᱟᱱᱛᱟᱲ ᱠᱚᱣᱟᱜ ᱫᱚ ᱛᱟᱭᱚᱢ ᱟᱨ ᱛᱟᱭᱚᱢ ᱨᱮᱜᱮ ᱠᱚ ᱛᱟᱦᱮᱱ ᱠᱟᱱᱟ᱾ ᱟᱫᱚ ᱱᱚᱜᱼᱚ ᱱᱚᱣᱟ ᱜᱮ ᱟᱹᱰᱤ ᱫᱩᱠ ᱨᱮᱭᱟᱜ ᱠᱟᱛᱷᱟ᱾ ᱟᱨ ᱵᱟᱠᱷᱟᱱ ᱛᱮᱦᱮᱧ ᱥᱚᱦᱨᱟᱭ ᱩᱢ ᱦᱩᱭᱩᱜ ᱠᱟᱱ, ᱥᱮ ᱟᱨ ᱟᱵᱚ ᱢᱟ ᱥᱟᱨᱱᱟ ᱥᱮᱸᱜᱮᱞ ᱨᱮᱱ ᱠᱚᱣᱟᱜ ᱢᱟᱵᱚᱱ ᱢᱮᱱ ᱟᱠᱟᱫ ᱥᱚᱦᱨᱟᱭ ᱵᱚᱸᱜᱟ ᱢᱩᱞᱩᱜ 5 ᱛᱟᱹᱨᱤᱠᱷ ᱠᱷᱚᱱ 6, ᱚᱱᱟ ᱢᱟᱵᱚᱱ ᱢᱟᱱᱟᱣ ᱠᱮᱫ᱾ ᱟᱫᱚ ᱱᱤᱛᱚᱜ ᱢᱟ ᱢᱮᱱᱟᱜ ᱜᱮᱭᱟ ᱚᱱᱟ ᱫᱚ, ᱟᱨ ᱚᱱᱟ ᱨᱮᱜᱮ ᱦᱤᱡᱩᱜ ᱨᱮᱭᱟᱜ ᱱᱟᱦᱟᱜ ᱠᱩᱨᱩᱢᱩᱴᱩ ᱦᱚᱸ ᱢᱮᱱᱟᱜᱼᱟ᱾ ᱟᱫᱚ ᱩᱱᱟᱹᱜ ᱡᱟᱱᱠᱟᱨ ᱦᱚᱲ ᱛᱟᱦᱮᱱ ᱠᱷᱟᱡ ᱢᱟ ᱨᱚᱲ ᱞᱮᱠ ᱠᱟᱱᱟ᱾ ᱛᱮᱦᱮᱧ ᱫᱚ ᱩᱢ ᱫᱤᱱ ᱞᱟᱹᱭ ᱟᱹᱜᱩ ᱠᱟᱛᱷᱟ ᱢᱟᱨᱮ ᱦᱚᱲᱟᱜ ᱥᱚᱦᱨᱟᱭ ᱯᱚᱨᱚᱵᱽ, ᱡᱮ ᱱᱟᱣᱟ ᱦᱟᱴᱟᱜ ᱦᱮᱨᱢᱮᱫ ᱠᱟᱛᱮ, ᱞᱚᱴᱟ ᱫᱟᱜ ᱛᱮᱣᱮᱧ ᱠᱟᱛᱮ, ᱦᱟᱹᱱᱤ ᱛᱚᱨᱟ ᱱᱟᱭᱠᱮ ᱵᱟᱵᱟ ᱜᱚᱴ ᱴᱟᱺᱰᱤ ᱛᱮ᱾ ᱜᱚᱴ ᱴᱟᱺᱰᱤ ᱨᱮᱫᱚ ᱵᱟᱵᱟ ᱵᱟᱱᱟᱨ ᱛᱤ ᱛᱮ ᱟᱛᱟᱝ ᱠᱟᱛᱮ ᱥᱮᱵᱟᱭᱮᱫᱟᱭ, ᱫᱮᱵᱟᱭᱮᱫᱟᱭ᱾ ᱱᱟᱭᱠᱮ ᱵᱟᱵᱟ ᱢᱟᱨᱟᱝ ᱫᱟᱹᱭ ᱫᱚᱭ ᱟᱛᱟᱝ ᱟᱫᱮᱭᱟ ᱨᱮ᱾ ᱜᱟᱹᱭ ᱞᱟᱦᱟ ᱞᱟᱦᱟᱛᱮ ᱱᱟᱭᱠᱮ ᱛᱟᱭᱱᱚᱢ ᱛᱟᱭᱱᱚᱢ ᱛᱮ, ᱜᱟᱹᱭ ᱞᱟᱦᱟ ᱞᱟᱦᱟᱛᱮ ᱱᱟᱭᱠᱮ ᱛᱟᱭᱱᱚᱢ ᱛᱟᱭᱱᱚᱢ ᱛᱮ, ᱢᱟᱨᱟᱝ ᱫᱟᱹᱭ ᱫᱚ ᱠᱩᱞᱦᱤ ᱛᱮᱭ ᱟᱹᱜᱩᱣᱟᱫ᱾ ᱫᱟᱹᱭᱱᱟ ᱫᱟᱹᱭ ᱢᱟᱨᱟᱝ ᱫᱟᱹᱭ ᱞᱟᱥᱮ ᱫᱟᱹᱭᱱᱟ ᱩᱰᱩᱠ ᱮᱱ᱾ ᱫᱟᱹᱭᱱᱟ ᱫᱟᱹᱭ ᱢᱟᱨᱟᱝ ᱫᱟᱹᱭ ᱞᱟᱥᱮ ᱫᱟᱹᱭᱱᱟ ᱩᱰᱩᱠ ᱮᱱ᱾ ᱢᱚᱬᱮ ᱥᱤᱧ ᱢᱚᱬᱮ ᱧᱤᱫᱟᱹ ᱠᱩᱞᱦᱤ ᱨᱮᱵᱚᱱ ᱟᱸᱜᱟ ᱟᱹᱭᱩᱵ᱾ ᱟᱢ ᱫᱟᱹᱭᱱᱟ ᱞᱚᱴᱟ ᱫᱟᱜ, ᱤᱧ ᱫᱟᱹᱭᱱᱟ ᱛᱷᱟᱹᱨᱤ ᱢᱟᱹᱞᱤ᱾ ᱟᱢ ᱫᱟᱹᱭᱱᱟ ᱞᱚᱴᱟ ᱫᱟᱜ, ᱤᱧ ᱫᱟᱹᱭᱱᱟ ᱛᱷᱟᱹᱨᱤ ᱢᱟᱹᱞᱤ᱾ ᱠᱟᱹᱯᱤᱞ ᱜᱟᱹᱭ ᱪᱟᱶᱟᱨ ᱛᱮᱞᱟᱝ ᱮᱣᱮᱨ ᱟᱫᱮᱨ᱾ ᱟᱫᱚ ᱱᱚᱜᱼᱚ ᱱᱚᱝᱠᱟ ᱞᱮᱠᱟ ᱟᱵᱚᱣᱟᱜ ᱥᱚᱦᱨᱟᱭ ᱫᱚ ᱩᱢ ᱦᱤᱞᱳᱜ, ᱵᱚᱸᱜᱟ ᱦᱤᱞᱳᱜ, ᱠᱷᱩᱱᱴᱟᱹᱣ ᱦᱤᱞᱳᱜ ᱥᱮ ᱡᱟᱞᱮ ᱦᱤᱞᱳᱜ ᱨᱮᱭᱟᱜ ᱡᱩᱫᱟᱹ ᱡᱩᱫᱟᱹ ᱥᱮᱨᱮᱧ, ᱨᱩ, ᱮᱱᱮᱡ ᱦᱮᱱᱟᱜ ᱛᱟᱵᱚᱱᱟ᱾ ᱟᱫᱚ ᱢᱮᱱᱠᱷᱟᱱ ᱱᱤᱛᱚᱜ ᱵᱟᱹᱭ ᱵᱟᱹᱭᱛᱮ ᱱᱚᱜᱼᱚᱭ ᱱᱚᱣᱟ ᱯᱚᱨᱚᱵᱽ ᱦᱚᱸ ᱮᱴᱟᱜ ᱦᱚᱲ ᱠᱚᱣᱟᱜ ᱛᱤᱨᱮ ᱪᱟᱞᱟᱜ ᱠᱟᱱᱟ᱾ ᱟᱵᱚᱣᱟᱜ ᱠᱚᱢᱡᱩᱨᱤ ᱞᱮᱠᱟᱛᱮ ᱫᱤᱥᱚᱢ ᱢᱟᱹᱡᱷᱤ ᱛᱷᱟᱱ ᱨᱮᱦᱚᱸ ᱚᱱᱠᱟ ᱞᱮᱠᱟᱜᱮ ᱢᱤᱥᱜᱟᱭᱤᱰ ᱦᱩᱭᱩᱜ ᱠᱟᱱᱟ᱾ ᱟᱫᱚ ᱢᱟ ᱜᱚᱢᱠᱮ ᱛᱟᱹᱠᱤᱱ ᱥᱚᱸᱜᱮ ᱡᱚᱲᱟᱣ ᱟᱠᱟᱱ ᱥᱮᱫ ᱠᱷᱚᱱ ᱡᱚᱛᱚ ᱠᱚᱜᱮ ᱥᱮᱸᱜᱮᱞ ᱡᱚᱦᱟᱨ ᱱᱤᱝᱠᱟ ᱞᱮᱠᱟ ᱠᱷᱟᱴᱚ ᱛᱮ᱾ ᱚᱸᱰᱮ ᱜᱚᱱᱮᱥ ᱜᱚᱢᱠᱮ ᱟᱸᱡᱚᱢ ᱞᱮᱱᱟ ᱥᱮ ᱵᱟᱝ? ᱠᱷᱟᱴᱚ ᱱᱚᱣᱟ ᱤᱧᱟᱹᱜ ᱢᱳᱵᱟᱭᱤᱞ ᱨᱚᱲ ᱨᱚᱲ ᱛᱮ ᱪᱤᱠᱟ? ᱢᱟ ᱡᱚᱦᱟᱨ᱾ ᱦᱳᱭ, ᱟᱢᱟᱜ ᱠᱟᱛᱷᱟ ᱫᱚ ᱟᱸᱡᱚᱢ, ᱵᱮᱥ ᱜᱮ ᱟᱸᱡᱚᱢ ᱮᱱᱟ᱾ ᱦᱳᱭ, ᱟᱫᱚ ᱩᱱᱠᱩ ᱢᱟ ᱱᱤᱛᱚᱜ ᱡᱟᱱᱩᱣᱟᱨᱤ ᱪᱟᱸᱫᱳ ᱨᱮ ᱥᱚᱨᱦᱟᱭᱚᱜ ᱠᱟᱱᱟ ᱠᱚ, ᱢᱮᱱᱠᱷᱟᱱ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱱᱟᱣᱟ ᱰᱟᱦᱟᱨ ᱱᱟᱣᱟ ᱩᱭᱦᱟᱹᱨ ᱞᱮᱠᱟᱛᱮ ᱥᱟᱱᱛᱟᱞ ᱠᱚᱣᱟᱜ ᱡᱩᱢᱤᱫ ᱟᱨ ᱡᱤᱛᱠᱟᱹᱨᱚᱜ ᱞᱟᱹᱜᱤᱫ ᱤᱭᱩᱱᱤᱯᱷᱟᱭᱤᱰ ᱨᱩᱞ ᱜᱟᱭᱤᱰ ᱵᱩᱠ ᱞᱮᱠᱟᱛᱮ ᱟᱵᱚ ᱫᱚ ᱥᱚᱨᱦᱟᱭ ᱪᱟᱸᱫᱳ ᱨᱮᱭᱟᱜ ᱜᱮ ᱫᱤᱱ ᱨᱮᱜᱮ ᱟᱵᱚ ᱥᱚᱨᱦᱟᱭ ᱵᱚ ᱜᱷᱳᱥᱱᱟ ᱟᱠᱟᱫᱼᱟ᱾ ᱟᱨ ᱚᱱᱟ ᱨᱮᱜᱮ ᱟᱵᱚᱨᱮᱱ ᱵᱮᱥᱤᱨ ᱵᱷᱟᱜᱽ ᱜᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ ᱠᱚ ᱥᱚᱨᱦᱟᱭᱮᱱᱟ᱾ ᱟᱨ ᱟᱵᱚ ᱫᱚ ᱯᱨᱟᱭ ᱱᱚᱣᱟ ᱫᱤᱱ ᱜᱮ ᱵᱚ ᱢᱟᱱᱟᱣ ᱟᱹᱜᱩᱭᱮᱫᱟ, ᱥᱚᱨᱦᱟᱭ ᱪᱟᱸᱫᱳ ᱜᱮ᱾ ᱱᱤᱛ ᱡᱟᱦᱟᱸᱭ ᱠᱚ ᱢᱟᱱᱟᱣᱮᱫᱼᱟ, ᱩᱱᱠᱩ ᱫᱚ ᱛᱷᱚᱲᱟ ᱟᱵᱚ ᱛᱟᱞᱟᱨᱮ ᱡᱟᱛᱮ ᱡᱩᱢᱤᱫ ᱟᱞᱚ ᱦᱩᱭᱩᱜ ᱢᱟ, ᱟᱞᱚ ᱵᱚ ᱢᱤᱫ ᱫᱟᱲᱮᱭᱟᱜ ᱢᱟ, ᱚᱱᱠᱟᱱᱟᱜ ᱦᱚᱭᱛᱳ ᱩᱭᱦᱟᱹᱨ ᱵᱷᱟᱵᱽᱱᱟ᱾ ᱞᱮᱠᱤᱱ ᱟᱵᱚᱣᱟᱜ ᱢᱩᱞ ᱡᱤᱱᱤᱥ ᱫᱚ ᱡᱩᱫᱤ ᱵᱮᱥ ᱛᱟᱦᱮᱱᱟ, ᱛᱟᱦᱚᱞᱮ ᱠᱷᱟᱱ ᱟᱵᱚ ᱵᱚ ᱚᱱᱟ ᱵᱚ ᱵᱤᱪᱟᱹᱨ ᱤᱫᱤ ᱫᱟᱲᱮᱭᱟᱜᱼᱟ᱾ ᱞᱮᱠᱤᱱ ᱥᱚᱨᱦᱟᱭ ᱵᱚᱸᱜᱟ ᱨᱮᱜᱮ ᱦᱩᱭᱩᱜ ᱫᱚᱨᱠᱟᱨ ᱠᱟᱱᱟ᱾ ᱴᱷᱤᱠ ᱜᱮᱭᱟ, ᱢᱟ ᱚᱱᱠᱟ ᱜᱮ ᱟᱹᱰᱤ ᱚᱠᱚᱡ ᱟᱵᱚ ᱱᱤᱛᱚᱜ ᱵᱚ ᱥᱮᱞᱮᱫ ᱟᱠᱟᱱᱟ᱾ ᱢᱟ ᱟᱵᱚᱣᱟᱜ ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱟᱵᱚ ᱵᱚ ᱞᱟᱹᱭ ᱤᱫᱤ ᱢᱟ᱾ ᱟᱨ ᱱᱤᱛ ᱟᱵᱚ ᱱᱟᱣᱟ ᱥᱮᱨᱢᱟ ᱨᱮᱭᱟᱜ ᱱᱟᱣᱟ ᱠᱚᱨᱢᱚᱥᱩᱪᱤ ᱞᱮᱠᱟᱛᱮ ᱟᱵᱚ ᱥᱮᱸᱜᱮᱞ ᱠᱮᱯᱴᱮᱱ, ᱥᱮᱸᱜᱮᱞ ᱯᱚᱨᱤᱵᱟᱨ ᱠᱚ ᱪᱮᱛᱟᱱ ᱨᱮ ᱡᱮ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱢᱤᱢᱤᱫ ᱜᱚᱴᱟᱝ ᱦᱚᱲᱟᱜ ᱡᱤᱢᱟᱹ ᱟᱵᱚ ᱫᱟᱭᱤᱛᱛᱚᱭ ᱮᱢ ᱟᱠᱟᱫ ᱵᱚᱱᱟ᱾ ᱱᱚᱣᱟ ᱡᱤᱢᱟᱹ ᱟᱵᱚ ᱫᱟᱭᱤᱛᱛᱚ ᱦᱟᱛᱟᱣ ᱠᱟᱛᱮ ᱫᱤᱱᱟᱹᱢ ᱦᱤᱞᱳᱜ ᱟᱵᱚ ᱡᱩᱫᱤ ᱠᱚᱢ ᱵᱮᱥᱤ ᱠᱟᱛᱮᱫ ᱢᱤᱢᱤᱫ ᱜᱚᱴᱟᱝ ᱯᱚᱨᱤᱵᱟᱨ ᱠᱤ ᱵᱟᱨᱭᱟ ᱯᱚᱨᱤᱵᱟᱨ ᱥᱟᱞᱟᱜ ᱥᱮᱱ ᱧᱟᱯᱟᱢ ᱠᱟᱛᱮᱫ, ᱯᱟᱨᱠᱚᱢ ᱨᱮ ᱫᱩᱲᱩᱵ ᱠᱟᱛᱮᱫ, ᱯᱟᱹᱴᱭᱟᱹ ᱨᱮ ᱫᱩᱲᱩᱵ ᱠᱟᱛᱮᱫ, ᱟᱵᱚ ᱡᱩᱫᱤ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱱᱢᱟᱱ, ᱤᱡᱽᱡᱚᱛ, ᱟᱵᱟᱫᱤ, ᱨᱳᱡᱽᱜᱟᱨ ᱵᱟᱧᱪᱟᱣ ᱨᱮᱭᱟᱜ ᱠᱟᱛᱷᱟ ᱩᱱᱤ ᱥᱟᱞᱟᱜ ᱵᱚ ᱛᱷᱩᱛᱤᱭᱟ ᱵᱚ, ᱜᱟᱞᱢᱟᱨᱟᱣ ᱵᱚ, ᱟᱨ ᱚᱱᱟ ᱥᱟᱶᱛᱮ ᱟᱵᱚ ᱵᱚ ᱞᱟᱹᱭ ᱛᱤᱭᱳᱜ ᱟᱠᱚᱣᱟ ᱟᱵᱚᱣᱟᱜ ᱥᱚᱢᱟᱡᱽ ᱵᱚᱫᱚᱞ ᱞᱟᱹᱜᱤᱫ ᱛᱮ ᱡᱟᱦᱟᱸ ᱵᱚ ᱰᱩᱵᱩᱡ ᱟᱠᱟᱱ ᱥᱮ ᱡᱷᱟᱹᱞᱤ ᱛᱷᱟᱹᱞᱤ ᱠᱟᱛᱮᱫ ᱢᱮᱱᱟᱜ ᱟᱠᱟᱫ ᱢᱟᱨᱮ ᱰᱟᱦᱟᱨ ᱢᱟᱨᱮ ᱩᱭᱦᱟᱹᱨ ᱨᱮ ᱨᱩᱢᱩᱜ ᱵᱩᱞᱩᱜ ᱰᱮᱱ ᱰᱟᱱᱚᱢ ᱠᱷᱚᱱᱟᱜ ᱵᱟᱧᱪᱟᱜ ᱞᱟᱹᱜᱤᱫ ᱛᱮ ᱟᱵᱚ ᱱᱚᱣᱟ ᱡᱟᱦᱟᱸ ᱱᱟᱣᱟ ᱰᱟᱦᱟᱨ, ᱱᱟᱣᱟ ᱩᱭᱦᱟᱹᱨ, ᱢᱟᱱᱮ ᱡᱟᱹᱛᱤ, ᱫᱷᱚᱨᱚᱢ, ᱦᱟᱥᱟ, ᱵᱷᱟᱥᱟ ᱪᱮᱛᱟᱱ ᱵᱤᱪᱟᱹᱨ ᱠᱟᱛᱮ ᱟᱵᱚ ᱜᱚᱲᱚᱜ ᱨᱮᱭᱟᱜ ᱠᱟᱛᱷᱟ ᱩᱱᱠᱩ ᱴᱷᱮᱱ ᱯᱩᱥᱴᱟᱹᱣ ᱫᱷᱟᱨᱟ ᱡᱩᱫᱤ ᱵᱚ ᱨᱚᱲ ᱨᱟᱠᱟᱵᱟ, ᱵᱤᱪᱟᱹᱨᱟᱵᱚ, ᱛᱟᱦᱞᱮ ᱠᱷᱟᱱ ᱠᱟᱹᱡ ᱠᱟᱹᱡ ᱛᱮ ᱟᱵᱚᱨᱮᱱ ᱦᱚᱲ ᱱᱚᱣᱟ ᱪᱮᱛᱟᱱ ᱨᱮ ᱢᱤᱫ ᱫᱤᱱ ᱵᱟᱝ ᱢᱤᱫ ᱫᱤᱱ ᱠᱚ ᱵᱤᱪᱟᱹᱨ ᱜᱮᱭᱟ᱾ ᱟᱵᱚ ᱯᱳᱭᱞᱳ ᱛᱮ ᱟᱯᱱᱟᱨ ᱪᱮᱛᱟᱱ ᱨᱮ ᱟᱛᱢᱚᱵᱤᱥᱥᱟᱥ ᱫᱚᱦᱚ ᱠᱟᱛᱮ ᱟᱵᱚ ᱟᱵᱚᱣᱟᱜ ᱠᱟᱛᱷᱟ ᱠᱚᱵᱚ ᱵᱤᱪᱟᱹᱨᱟ, ᱟᱵᱚᱣᱟᱜ ᱠᱟᱛᱷᱟ ᱠᱚᱵᱚ ᱯᱨᱚᱪᱟᱨᱟ, ᱟᱨ ᱵᱟᱹᱭ ᱵᱟᱹᱭ ᱛᱮ ᱠᱟᱹᱢᱤ ᱨᱮ ᱞᱟᱦᱟ ᱨᱮᱵᱚ ᱫᱷᱩᱨᱟᱹᱜᱼᱟ᱾ ᱟᱵᱚ ᱡᱟᱦᱟᱸ ᱥᱳᱥᱟᱞ ᱢᱤᱰᱤᱭᱟ ᱢᱟᱫᱽᱫᱷᱚᱢ ᱛᱮ ᱟᱵᱚᱨᱮᱱ ᱦᱚᱲ ᱠᱚ, ᱟᱹᱫᱤᱵᱟᱹᱥᱤ ᱦᱚᱲ ᱠᱚ, ᱟᱹᱫᱤᱵᱟᱹᱥᱤ ᱥᱚᱢᱟᱡᱽ ᱵᱟᱧᱪᱟᱣ ᱨᱟᱠᱟᱵ ᱞᱟᱹᱜᱤᱫ ᱛᱮ ᱨᱟᱡᱟ ᱨᱟᱢᱢᱳᱦᱚᱱ ᱨᱟᱭ ᱞᱮᱠᱟ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱢᱤᱫ ᱢᱟᱨᱟᱝ ᱯᱚᱨᱤᱵᱚᱨᱛᱚᱱ ᱟᱹᱜᱩᱭ ᱞᱟᱹᱜᱤᱫ ᱛᱮ ᱱᱚᱣᱟ ᱠᱟᱛᱷᱟ ᱟᱵᱚ ᱛᱟᱞᱟᱨᱮ ᱨᱚᱲ ᱨᱟᱠᱟᱵ ᱟᱠᱟᱫᱼᱟ᱾ ᱟᱵᱚᱭ ᱞᱟᱹᱭ ᱟᱠᱟᱫ ᱵᱚᱱᱟ, ᱡᱩᱫᱤ ᱥᱟᱹᱨᱤᱜᱮ ᱟᱹᱫᱤᱵᱟᱹᱥᱤ ᱥᱚᱢᱟᱡᱽ ᱵᱚ ᱵᱚᱫᱚᱞᱟ, ᱛᱟᱦᱚᱞᱮ ᱠᱷᱟᱱ ᱟᱹᱫᱤᱵᱟᱹᱥᱤ ᱥᱚᱢᱟᱡᱽ ᱨᱮ ᱡᱟᱦᱟᱸ ᱟᱹᱛᱩ ᱟᱹᱛᱩ ᱴᱚᱞᱟ ᱨᱮ ᱟᱵᱚᱨᱮᱱ ᱢᱟᱨᱮ ᱢᱟᱹᱡᱷᱤ ᱥᱮ ᱨᱩᱢᱩᱜ ᱵᱩᱞᱩᱜ ᱢᱟᱹᱡᱷᱤ ᱠᱚ ᱡᱟᱦᱟᱸ ᱠᱚ ᱵᱟᱧᱪᱟᱣ ᱫᱚᱦᱚ ᱟᱠᱟᱫᱟ, ᱚᱱᱟ ᱵᱚᱫᱚᱞ ᱛᱮ ᱞᱟᱜᱟᱣ ᱵᱚᱱᱟ, ᱥᱚᱢᱟᱡᱽ ᱥᱩᱫᱷᱟᱹᱨ ᱛᱮ ᱞᱟᱜᱟᱣ ᱵᱚᱱᱟ᱾ ᱟᱨ ᱥᱚᱢᱟᱡᱽ ᱥᱩᱫᱷᱟᱹᱨ ᱠᱟᱛᱮ ᱜᱮ ᱟᱵᱚ ᱱᱟᱣᱟ ᱰᱟᱦᱟᱨ, ᱱᱟᱣᱟ ᱩᱭᱦᱟᱹᱨ ᱞᱮᱠᱟᱛᱮ ᱟᱵᱚᱨᱮᱱ ᱦᱚᱲ ᱠᱚᱵᱚ ᱤᱫᱤ ᱥᱟᱢᱴᱟᱣ ᱫᱟᱲᱮᱭᱟᱠᱚᱣᱟ᱾ ᱚᱱᱟ ᱠᱟᱹᱢᱤ ᱠᱟᱱ ᱜᱮᱛᱟᱵᱚᱱᱟ ᱟᱵᱚᱣᱟᱜ, ᱟᱨ ᱠᱮᱴᱮᱡ ᱥᱟᱺᱦᱤᱡ ᱱᱚᱣᱟ ᱵᱚ ᱠᱟᱹᱢᱤᱭᱟ᱾ ᱮᱱᱠᱷᱟᱱ ᱠᱟᱹᱢᱤ ᱛᱟᱞᱟ ᱛᱟᱞᱟᱛᱮ ᱟᱵᱚᱣᱟᱜ ᱛᱷᱚᱲᱟ ᱟᱸᱡᱷᱟᱴ ᱦᱤᱡᱩᱜ ᱠᱟᱱ ᱜᱮᱭᱟ, ᱡᱟᱦᱟᱸ ᱫᱚ ᱟᱹᱰᱤ ᱚᱠᱚᱡ ᱢᱟᱨᱮ ᱰᱟᱦᱟᱨ ᱢᱟᱨᱮ ᱩᱭᱦᱟᱹᱨ ᱨᱮᱱ ᱦᱚᱲ ᱠᱚ ᱞᱟᱹᱭ ᱠᱟᱱᱟ ᱡᱮ ᱟᱵᱚᱨᱮᱱ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ ᱪᱮᱫᱟᱜ ᱢᱟᱹᱡᱷᱤ ᱠᱚᱫᱚᱭ ᱵᱚᱫᱚᱞᱮᱫ ᱠᱚᱣᱟ? ᱟᱡ ᱞᱮᱠᱟ ᱟᱡ ᱢᱟᱹᱡᱷᱤ, ᱥᱮᱸᱜᱮᱞ ᱢᱟᱹᱡᱷᱤᱭ ᱵᱮᱱᱟᱣᱮᱫ ᱠᱚᱣᱟ᱾ ᱟᱵᱚ ᱢᱟᱹᱡᱷᱤ ᱜᱮᱠᱚ ᱛᱟᱦᱮᱸ ᱠᱚᱜ ᱠᱮ, ᱛᱟᱦᱞᱮ ᱪᱮᱫ ᱚᱥᱩᱵᱤᱫᱷᱟ ᱦᱩᱭ ᱠᱚᱜᱼᱟ? ᱟᱫᱚ ᱱᱚᱰᱮ ᱟᱵᱚᱣᱟᱜ ᱵᱤᱪᱟᱹᱨ ᱠᱟᱱᱟ, ᱟᱵᱚᱨᱮᱱ ᱜᱚᱢᱠᱮᱭᱟᱜ ᱵᱤᱪᱟᱹᱨ ᱠᱟᱱᱟ᱾ ᱟᱵᱚ ᱩᱱᱤ ᱨᱮᱱ ᱫᱩᱛ ᱦᱤᱥᱟᱹᱵ ᱛᱮ ᱟᱵᱚ ᱟᱹᱛᱩ ᱟᱹᱛᱩ ᱥᱮᱱ ᱠᱟᱛᱮ ᱩᱱᱤᱭᱟᱜ ᱠᱟᱛᱷᱟ ᱠᱚᱵᱚ ᱞᱟᱹᱭᱮᱜᱼᱟ ᱡᱮ ᱢᱟᱹᱡᱷᱤ ᱟᱨ ᱥᱮᱸᱜᱮᱞ ᱢᱟᱹᱡᱷᱤ, ᱪᱮᱫᱟᱜ ᱛᱮᱦᱮᱧ ᱥᱮᱸᱜᱮᱞ ᱢᱟᱹᱡᱷᱤ ᱵᱚ ᱟᱹᱜᱩ ᱠᱮᱫ ᱠᱚᱣᱟ? ᱠᱟᱨᱚᱱ ᱢᱟᱹᱡᱷᱤ ᱫᱚ ᱢᱟᱹᱡᱷᱤ ᱧᱩᱢ ᱞᱮᱠᱷᱟᱱ ᱜᱮ, ᱡᱟᱦᱟᱸ ᱟᱹᱛᱩ ᱨᱮᱱ ᱜᱮ ᱢᱟᱹᱡᱷᱤ ᱧᱩᱢ ᱞᱮᱱᱠᱷᱟᱱ ᱜᱮ ᱟᱵᱚ ᱯᱩᱥᱴᱟᱹᱣ ᱫᱷᱟᱨᱟᱛᱮ ᱦᱩᱭᱩᱜᱼᱟ ᱢᱟᱨᱮ ᱰᱟᱦᱟᱨ ᱢᱟᱨᱮ ᱩᱭᱦᱟᱹᱨ᱾ ᱩᱱᱤ ᱴᱷᱮᱡ ᱵᱤᱪᱟᱹᱨ ᱵᱟᱹᱱᱩᱜ ᱟᱱ, ᱩᱱᱤ ᱴᱷᱮᱡ ᱫᱚ ᱢᱮᱱᱟᱜ ᱟᱱ ᱟᱵᱚᱣᱟᱜ ᱨᱩᱢᱩᱜ ᱵᱩᱞᱩᱜ, ᱰᱟᱹᱱ ᱰᱟᱸᱰᱚᱢ, ᱦᱤᱝᱥᱟᱹ, ᱱᱤᱭᱟᱹ ᱜᱮ ᱯᱮᱨᱮᱡ ᱟᱠᱟᱱᱟ᱾ ᱵᱚᱝᱥᱚ ᱯᱚᱨ ᱵᱚᱝᱥᱚ ᱢᱟᱹᱡᱷᱤ ᱠᱚ ᱵᱮᱱᱟᱜᱼᱟ, ᱱᱤᱭᱟᱹ ᱜᱮ᱾ ᱚᱱᱟ ᱠᱷᱟᱹᱛᱤᱨ ᱛᱮ ᱟᱵᱚ ᱵᱚ ᱞᱟᱹᱭᱮᱜᱼᱟ, ᱡᱩᱫᱤ ᱢᱟᱹᱡᱷᱤ ᱜᱮ ᱟᱵᱚ ᱡᱩᱫᱤ ᱥᱮᱸᱜᱮᱞ ᱠᱷᱚᱱᱟᱜ ᱵᱚ ᱫᱚᱦᱚ ᱠᱚᱣᱟ, ᱛᱟᱦᱞᱮ ᱠᱷᱟᱱ ᱟᱵᱚ ᱛᱟᱞᱟᱨᱮ ᱟᱨ ᱩᱱᱤ ᱢᱟᱨᱮ ᱢᱟᱹᱡᱷᱤ ᱛᱟᱞᱟᱨᱮ ᱠᱳᱱᱳ ᱯᱷᱟᱨᱟᱠ ᱵᱟᱭ ᱧᱮᱞᱚᱜᱚᱜᱼᱟ᱾ ᱟᱵᱚ ᱚᱱᱟ ᱞᱮᱠᱟᱛᱮ ᱟᱵᱚ ᱯᱩᱥᱴᱟᱹᱣ ᱫᱷᱟᱨᱟ ᱟᱵᱚᱨᱮᱱ ᱦᱚᱲ ᱠᱚ ᱵᱩᱡᱷᱟᱹᱣ ᱫᱟᱲᱮᱭᱟᱜ ᱢᱟ᱾ ᱥᱮᱸᱜᱮᱞ ᱢᱟᱹᱡᱷᱤ ᱡᱚᱠᱷᱚᱱ ᱜᱮᱢ ᱞᱟᱹᱭᱟ, ᱛᱚᱠᱷᱚᱱ ᱜᱮ ᱩᱱᱠᱩ ᱠᱚ ᱯᱚᱨᱤᱥᱠᱟᱨ ᱩᱛᱟᱹᱨᱚᱜᱼᱟ ᱡᱮ ᱥᱮᱸᱜᱮᱞ ᱢᱟᱹᱡᱷᱤ ᱢᱟᱱᱮ ᱩᱱᱤ ᱫᱚ ᱨᱩᱢᱩᱜᱤᱡ ᱫᱚ ᱵᱟᱝ ᱠᱟᱱᱟᱭ, ᱥᱮᱸᱜᱮᱞ ᱢᱟᱹᱡᱷᱤ ᱢᱟᱱᱮ ᱩᱱᱤ ᱫᱚ ᱵᱩᱞᱩᱜᱤᱡ ᱫᱚ ᱵᱟᱝ ᱠᱟᱱᱟᱭ, ᱥᱮᱸᱜᱮᱞ ᱢᱟᱹᱡᱷᱤ ᱢᱟᱱᱮ ᱩᱱᱤ ᱫᱚ ᱰᱟᱹᱱ ᱰᱟᱸᱰᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ ᱨᱮᱱ ᱢᱟᱹᱡᱷᱤ ᱫᱚ ᱵᱟᱝ ᱠᱟᱱᱟᱭ᱾ ᱥᱮᱸᱜᱮᱞ ᱢᱟᱹᱡᱷᱤ ᱢᱟᱱᱮ ᱟᱭᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱢᱢᱟᱱ, ᱨᱳᱡᱽᱜᱟᱨ, ᱱᱚᱣᱟ ᱵᱟᱧᱪᱟᱣ ᱞᱟᱹᱜᱤᱫ ᱩᱱᱤ ᱜᱚᱲᱚ ᱨᱮ ᱢᱮᱱᱟᱜ ᱟᱠᱟᱫᱮᱭᱟ ᱛᱚᱱ ᱢᱚᱱ ᱫᱷᱚᱱ ᱛᱮ᱾ ᱚᱱᱟ ᱦᱚᱛᱮᱡ ᱛᱮ ᱟᱵᱚ ᱥᱮᱸᱜᱮᱞ ᱢᱟᱹᱡᱷᱤ ᱱᱚᱣᱟ ᱴᱟᱴᱟ ᱠᱳᱢᱯᱟᱱᱤ ᱴᱤ ᱞᱮᱠᱟ ᱟᱵᱚ ᱥᱮᱸᱜᱮᱞ ᱨᱮᱭᱟᱜ ᱥᱴᱮᱢᱯ ᱱᱚᱣᱟ ᱫᱚᱵᱚ ᱞᱟᱹᱭ ᱟᱠᱟᱫ, ᱚᱱᱟ ᱦᱚᱛᱮᱡ ᱛᱮ ᱥᱮᱸᱜᱮᱞ ᱢᱟᱹᱡᱷᱤ ᱟᱵᱚ ᱵᱚ ᱞᱟᱹᱭ ᱠᱟᱱᱟ᱾ ᱟᱫᱚ ᱱᱚᱣᱟ ᱦᱤᱥᱟᱹᱵ ᱛᱮ ᱟᱵᱚ ᱡᱩᱫᱤ ᱵᱚ ᱠᱟᱹᱢᱤ ᱤᱫᱤᱭᱟ, ᱞᱟᱹᱭ ᱤᱫᱤᱭᱟᱵᱚ, ᱟᱨ ᱯᱨᱚᱪᱟᱨ ᱯᱨᱚᱥᱟᱨᱚᱜ ᱠᱟᱱ ᱜᱮᱭᱟ, ᱟᱵᱚᱣᱟᱜ ᱠᱟᱛᱷᱟ ᱡᱚᱱᱛᱟ ᱴᱷᱮᱱ ᱪᱟᱞᱟᱜ ᱠᱟᱱ ᱜᱮᱭᱟ, ᱟᱵᱚᱨᱮᱱ ᱡᱚᱱᱛᱟ ᱠᱚ, ᱟᱹᱫᱤᱵᱟᱹᱥᱤ ᱡᱚᱱᱛᱟ ᱠᱚ ᱚᱱᱟ ᱠᱚ ᱵᱤᱪᱟᱹᱨ ᱠᱟᱱ ᱜᱮᱭᱟ ᱡᱮ ᱵᱟᱝᱢᱟ ᱛᱮᱦᱮᱧ ᱟᱹᱫᱤᱵᱟᱹᱥᱤ ᱵᱚᱫᱚᱞ ᱞᱟᱹᱜᱤᱫ ᱛᱮᱫᱚ ᱮᱠᱢᱟᱛᱨᱚ ᱵᱷᱟᱨᱚᱛ ᱫᱤᱥᱚᱢ ᱨᱮ ᱢᱤᱫᱴᱮᱡ ᱜᱮ ᱱᱮᱛᱟ ᱦᱮᱱᱟᱭᱟ, ᱩᱱᱤ ᱫᱚ ᱥᱟᱞᱠᱷᱟᱱ ᱢᱩᱨᱢᱩ ᱠᱟᱱᱟᱭ᱾ ᱥᱟᱞᱠᱷᱟᱱ ᱢᱩᱨᱢᱩ ᱛᱮᱦᱮᱧ ᱡᱟᱦᱟᱸ ᱠᱟᱹᱢᱤ ᱠᱟᱱᱟ, ᱵᱟᱥᱛᱚᱵᱚᱜ ᱠᱟᱱᱟ, 10 ᱵᱚᱪᱷᱚᱨ ᱢᱟᱲᱟᱝ ᱨᱮ ᱱᱚᱣᱟᱭ ᱩᱭᱦᱟᱹᱨ ᱟᱠᱟᱫ ᱛᱟᱦᱮᱱᱟ᱾ ᱛᱮᱦᱮᱧ ᱢᱤᱫᱴᱮᱡ ᱤᱭᱩᱴᱩᱵᱽ ᱤᱧᱤᱧ ᱧᱮᱞᱮᱫ ᱛᱟᱦᱮᱱᱟ ᱡᱮ ᱱᱩᱭ ᱨᱟᱭᱱᱟᱛᱷ ᱟᱜ ᱤᱭᱩᱴᱩᱵᱽ ᱨᱮ, ᱚᱱᱟᱨᱮ ᱱᱩᱭ ᱥᱩᱵᱳᱫᱷ ᱦᱟᱸᱥᱫᱟ ᱜᱮ ᱯᱨᱚᱥᱱᱚ ᱟᱠᱟᱫᱮᱭᱟ ᱡᱮ ᱟᱯᱮ ᱱᱚᱜᱼᱚᱭ ᱟᱹᱫᱤᱵᱟᱹᱥᱤ ᱧᱩᱛᱩᱢ ᱠᱟᱛᱮ ᱡᱟᱦᱟᱸ ᱯᱮ ᱡᱟᱣᱨᱟᱭᱮᱱᱟ ᱨᱟᱸᱪᱤ ᱨᱮ, ᱟᱫᱚ ᱚᱸᱰᱮ ᱢᱟ ᱟᱹᱫᱤᱵᱟᱹᱥᱤ ᱧᱩᱢᱩᱜᱚᱜ ᱠᱟᱱ, ᱟᱹᱫᱤᱵᱟᱹᱥᱤ ᱫᱷᱚᱨᱚᱢ ᱯᱮ ᱠᱷᱚᱡᱚᱜ ᱠᱟᱱ ᱥᱮ? ᱟᱫᱚ ᱚᱱᱟᱨᱮ ᱩᱱᱤ ᱡᱚᱵᱟᱵ ᱱᱚᱣᱟᱭ ᱞᱟᱹᱭ ᱟᱠᱟᱫᱼᱟ ᱡᱮ ᱵᱟᱝ, ᱟᱹᱫᱤᱵᱟᱹᱥᱤ ᱫᱷᱚᱨᱚᱢ ᱫᱚ ᱵᱟᱞᱮ ᱞᱟᱹᱭ ᱠᱟᱱᱟ, ᱟᱹᱫᱤᱵᱟᱹᱥᱤ ᱠᱚ ᱞᱟᱹᱜᱤᱫ ᱛᱮ ᱫᱷᱚᱨᱚᱢ᱾ ᱢᱮᱱᱠᱷᱟᱱ ᱡᱚᱛᱚ ᱫᱷᱚᱨᱚᱢᱟᱱ ᱦᱚᱲ ᱚᱸᱰᱮ ᱠᱚ ᱡᱟᱣᱨᱟᱭᱮᱱ ᱫᱚ, ᱥᱟᱹᱨᱤᱣᱟᱞᱟ, ᱥᱟᱨᱱᱟᱣᱟᱞᱟ, ᱵᱤᱫᱤᱱᱟᱣᱟᱞᱟ, ᱜᱚᱱᱰᱤᱣᱟᱞᱟ, ᱥᱮ ᱟᱨᱚ ᱮᱴᱟᱜ ᱮᱴᱟᱜ ᱫᱷᱚᱨᱚᱢ ᱠᱚ᱾ ᱦᱳᱭ, ᱡᱚᱛᱚ ᱟᱹᱫᱤᱵᱟᱹᱥᱤ ᱠᱚ ᱞᱟᱹᱜᱤᱫ ᱛᱮ ᱢᱤᱫᱴᱮᱱ ᱫᱷᱚᱨᱚᱢ ᱫᱚᱨᱠᱟᱨ᱾ ᱛᱮᱦᱮᱧ ᱱᱩᱠᱩ ᱡᱟᱦᱟᱸ ᱠᱚ ᱨᱚᱲ ᱨᱟᱠᱟᱵ ᱮᱜᱼᱟ ᱩᱱᱟᱹᱜ ᱜᱟᱱ ᱥᱚᱝᱜᱚᱴᱷᱚᱱ ᱥᱮᱫ ᱠᱷᱚᱱᱟᱜ, ᱞᱮᱠᱤᱱ ᱱᱚᱣᱟ ᱢᱟᱲᱟᱝ ᱨᱮᱜᱮ, ᱱᱚᱣᱟ ᱞᱟᱦᱟ ᱨᱮᱜᱮ ᱟᱵᱚᱨᱮᱱ ᱜᱚᱢᱠᱮᱭ ᱞᱟᱹᱭ ᱞᱮᱜᱼᱟ, 10-15 ᱵᱚᱪᱷᱚᱨ ᱢᱟᱲᱟᱝ ᱨᱮᱜᱮ ᱞᱟᱹᱭ ᱞᱮᱜᱼᱟ, ᱟᱨ ᱵᱟᱠᱷᱟ ᱠᱟᱛᱮ ᱞᱟᱹᱭ ᱟᱠᱟᱫ ᱛᱟᱦᱮᱱᱟ ᱡᱮ ᱟᱹᱫᱤᱵᱟᱹᱥᱤ ᱠᱚ ᱞᱟᱹᱜᱤᱫ ᱜᱮ ᱟᱞᱮ ᱫᱷᱚᱨᱚᱢ ᱞᱮ ᱠᱷᱚᱡᱚᱜ ᱠᱟᱱᱟ, ᱟᱨ ᱚᱱᱟ ᱫᱷᱚᱨᱚᱢ ᱠᱳᱰ ᱫᱚ ᱞᱟᱹᱠᱛᱤᱜ ᱢᱟ᱾ ᱟᱞᱮ ᱴᱷᱮᱡ ᱫᱚ, ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱡ ᱫᱚ ᱠᱳᱭ ᱫᱷᱚᱨᱚᱢ ᱨᱮᱭᱟᱜ ᱰᱤᱵᱮᱴ ᱵᱟᱹᱱᱩᱜ ᱟᱠᱟᱫᱼᱟ᱾ ᱥᱯᱚᱥᱴᱚᱭ ᱞᱟᱹᱭ ᱠᱟᱫᱟ, ᱟᱞᱮ ᱫᱚ ᱫᱷᱚᱨᱚᱢ ᱠᱳᱰ ᱫᱚᱨᱠᱟᱨ, ᱛᱟᱛᱮ ᱥᱟᱹᱨᱤ ᱠᱷᱟᱡ ᱥᱟᱹᱨᱤ ᱜᱮ, ᱥᱟᱨᱱᱟ ᱠᱷᱟᱡ ᱥᱟᱨᱱᱟ ᱜᱮ, ᱥᱮ ᱡᱟᱦᱟᱸ ᱧᱩᱛᱩᱢ ᱛᱮᱜᱮ ᱟᱞᱮ ABCD ᱡᱟᱦᱟᱸ ᱧᱩᱛᱩᱢ ᱛᱮᱜᱮ ᱢᱤᱫᱴᱮᱡ ᱡᱩᱫᱤ ᱫᱷᱚᱨᱚᱢ ᱠᱳᱰ ᱠᱚ ᱮᱢᱚᱜᱼᱟ ᱟᱞᱮ ᱟᱹᱫᱤᱵᱟᱹᱥᱤ ᱠᱚ ᱞᱟᱹᱜᱤᱫ ᱛᱮ, ᱚᱱᱟ ᱜᱮᱞᱮ ᱟᱯᱱᱟᱨᱟ᱾ ᱟᱨ ᱛᱮᱦᱮᱧ ᱱᱩᱠᱩ ᱚᱱᱟ ᱠᱚ ᱵᱟᱹᱭ ᱵᱟᱹᱭ ᱛᱮᱠᱚ ᱮᱛᱚᱦᱚᱵ ᱡᱟᱣᱨᱟᱭᱮᱫᱼᱟ᱾ ᱞᱮᱠᱤᱱ ᱱᱩᱠᱩ ᱱᱚᱣᱟ ᱡᱟᱭᱜᱟ ᱨᱮᱠᱚ ᱢᱤᱫ ᱫᱤᱱ ᱠᱚ ᱦᱤᱡᱩᱜ ᱜᱮᱭᱟ᱾ ᱜᱚᱢᱠᱮᱭ ᱞᱟᱹᱭ ᱟᱠᱟᱫᱼᱟ, ᱡᱟᱦᱟᱸ ᱛᱤᱱᱟᱹᱜ ᱨᱟᱲᱟᱜ ᱠᱚ ᱟᱨ ᱡᱟᱦᱟᱸ ᱛᱤᱱᱟᱹᱜ ᱠᱚ ᱴᱷᱮᱱᱴᱟ, ᱩᱱᱠᱩ ᱢᱤᱫ ᱫᱤᱱ ᱵᱟᱝ ᱢᱤᱫ ᱫᱤᱱ ᱟᱹᱫᱤᱵᱟᱹᱥᱤᱭᱟᱜ ᱚᱫᱷᱤᱠᱟᱨ ᱡᱩᱫᱤ ᱦᱟᱛᱟᱣ ᱥᱟᱱᱟ ᱠᱚᱣᱟ, ᱛᱟᱦᱞᱮ ᱥᱟᱞᱠᱷᱟᱱ ᱢᱩᱨᱢᱩᱣᱟᱜ ᱵᱤᱪᱟᱹᱨ ᱰᱟᱦᱟᱨ ᱛᱮ ᱢᱤᱫᱚᱜ ᱛᱮ ᱞᱟᱜᱟᱣ ᱠᱚᱣᱟ᱾ ᱟᱨ ᱱᱚᱣᱟ ᱢᱤᱫ ᱠᱟᱛᱮᱫ ᱜᱮ ᱩᱱᱠᱩ ᱛᱟᱲᱟᱢ ᱞᱟᱜᱟᱣ ᱠᱚᱣᱟ᱾ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱜᱮᱭ ᱞᱟᱹᱭ ᱞᱮᱜᱼᱟ ᱡᱮ ᱦᱚᱲ ᱡᱩᱢᱤᱫ ᱟᱨ ᱵᱷᱳᱴ ᱡᱩᱢᱤᱫ᱾ ᱮᱴᱟᱜ ᱮᱴᱟᱜ ᱥᱚᱝᱜᱚᱴᱷᱚᱱ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱫᱮ ᱯᱨᱚᱛᱛᱮᱠᱴᱤ ᱥᱚᱝᱜᱚᱴᱷᱚᱱ ᱜᱮ ᱩᱱᱠᱩ ᱠᱚ ᱞᱟᱹᱭ ᱠᱮᱜᱼᱟ, ᱵᱟᱝᱟ, ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱟᱵᱚ ᱫᱚ ᱱᱚᱱ ᱯᱚᱞᱤᱴᱤᱠᱮᱞ᱾ ᱞᱮᱠᱤᱱ ᱱᱤᱛᱚᱜ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱧᱩᱛᱩᱢ ᱛᱮ ᱢᱮᱱᱟᱜ ᱠᱚᱣᱟ, ᱟᱯᱚᱱ ᱟᱯᱚᱱ ᱥᱟᱢᱟᱡᱤᱠ ᱥᱚᱝᱜᱚᱴᱷᱚᱱ ᱧᱩᱛᱩᱢ ᱠᱟᱛᱮ ᱫᱚᱠᱟᱱ ᱠᱚ ᱪᱟᱞᱟᱣ ᱠᱟᱱ, ᱩᱱᱠᱩ ᱡᱚᱛᱚ ᱦᱚᱲ ᱱᱤᱛᱚᱜ ᱵᱟᱹᱭ ᱵᱟᱹᱭ ᱛᱮ ᱩᱱᱠᱩ ᱵᱤᱪᱟᱹᱨ ᱛᱮ ᱞᱟᱜᱟᱣᱮᱫ ᱠᱚᱣᱟ᱾ ᱵᱤᱪᱟᱹᱨ ᱠᱟᱱᱟ ᱠᱚ, ᱢᱮᱱᱠᱷᱟᱱ ᱱᱤᱛ ᱦᱟᱹᱵᱤᱡ ᱦᱚᱸ ᱚᱱᱟ ᱵᱤᱪᱟᱹᱨ ᱨᱮᱭᱟᱜ ᱯᱷᱟᱭᱱᱮᱞ ᱨᱮᱫᱚ ᱟᱹᱣᱨᱤ ᱠᱚ ᱪᱟᱞᱟᱣ ᱫᱟᱲᱮᱭᱟᱜᱼᱟ᱾ ᱞᱮᱠᱤᱱ ᱚᱱᱟ ᱵᱤᱪᱟᱹᱨ ᱨᱮᱭᱟᱜ ᱢᱟᱴᱷ ᱨᱮᱫᱚ ᱠᱚ ᱟᱬᱜᱚ ᱟᱠᱟᱱᱟ᱾ ᱟᱫᱚ ᱚᱱᱟ ᱢᱟᱴᱷ ᱨᱮ ᱟᱬᱜᱚ ᱟᱠᱟᱱ ᱢᱟᱱᱮ first round, second round, third round, ᱛᱟᱨᱯᱚᱨᱮ ᱥᱮᱢᱤᱯᱷᱟᱭᱱᱮᱞ, ᱛᱟᱨᱯᱚᱨᱮ ᱯᱷᱟᱭᱱᱮᱞ, ᱱᱚᱝᱠᱟ ᱥᱴᱮᱯ ᱵᱟᱭ ᱥᱴᱮᱯ ᱩᱱᱠᱩ ᱪᱟᱞᱟᱜ ᱛᱮᱜᱮ ᱞᱟᱜᱟᱣ ᱠᱚᱣᱟ᱾ ᱟᱨ ᱟᱵᱚᱨᱮᱱ ᱜᱚᱢᱠᱮ ᱫᱚᱭ ᱞᱟᱹᱭ ᱩᱛᱟᱹᱨ ᱠᱟᱫᱟ ᱯᱩᱥᱴᱟᱹᱣ ᱫᱷᱟᱨᱟᱛᱮ ᱡᱮ ᱟᱵᱚ ᱡᱩᱫᱤ ᱡᱟᱦᱟᱱ ᱪᱮᱫ ᱦᱚᱠ ᱟᱹᱭᱫᱟᱹᱨ ᱦᱟᱛᱟᱣ ᱞᱟᱹᱜᱤᱫ ᱠᱷᱟᱱ, ᱛᱟᱦᱚᱞᱮ ᱠᱷᱟᱱ ᱟᱵᱚ ᱛᱟᱞᱟᱨᱮ, ᱟᱹᱫᱤᱵᱟᱹᱥᱤ ᱠᱚ ᱛᱟᱞᱟᱨᱮ ᱦᱚᱲ ᱡᱩᱢᱤᱫ ᱟᱨ ᱦᱚᱲ ᱡᱩᱢᱤᱫ ᱵᱮᱱᱟᱣ ᱨᱟᱠᱟᱵ ᱛᱮᱜᱮ ᱞᱟᱜᱟᱜᱼᱟ᱾ ᱟᱨ ᱛᱚᱵᱮ ᱟᱹᱱᱤᱡ ᱟᱵᱚ ᱵᱚ ᱡᱤᱛᱠᱟᱹᱨᱚᱜᱼᱟ᱾ ᱢᱟᱨᱮ ᱰᱟᱦᱟᱨ ᱢᱟᱨᱮ ᱩᱭᱦᱟᱹᱨ ᱵᱟᱹᱜᱤ ᱛᱮᱜᱮ ᱞᱟᱜᱟᱜᱼᱟ᱾ ᱟᱨ ᱡᱟᱹᱛᱤ ᱫᱷᱚᱨᱚᱢ ᱦᱟᱥᱟ ᱵᱷᱟᱥᱟ ᱞᱟᱹᱜᱤᱫ ᱱᱟᱣᱟ ᱰᱟᱦᱟᱨ ᱱᱟᱣᱟ ᱩᱭᱦᱟᱹᱨ ᱛᱮ ᱛᱟᱲᱟᱢ ᱛᱮ ᱞᱟᱜᱟᱜᱼᱟ᱾ ᱡᱩᱜᱽ ᱥᱟᱞᱟᱜ ᱛᱟᱞᱢᱤᱞ ᱠᱟᱛᱮ ᱟᱵᱚ ᱞᱟᱦᱟᱜ ᱞᱟᱜᱟᱣ ᱵᱚᱱᱟ ᱟᱨ ᱡᱤᱛᱠᱟᱹᱨᱚᱜ ᱞᱟᱜᱟᱣ ᱵᱚᱱᱟ᱾ ᱱᱤᱭᱟᱹ ᱜᱮ ᱠᱤᱱᱛᱩ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱵᱤᱪᱟᱹᱨ, ᱟᱨ ᱱᱚᱣᱟ ᱜᱮ ᱯᱩᱨᱟᱹ ᱵᱷᱟᱨᱚᱛ ᱫᱤᱥᱚᱢ ᱨᱮ ᱟᱵᱚ ᱯᱟᱥᱱᱟᱣᱮᱫᱼᱟ ᱵᱚ᱾ ᱱᱤᱥᱪᱤᱛ ᱟᱵᱚ ᱮᱠᱫᱚᱢ ᱵᱚ ᱡᱤᱛᱠᱟᱹᱨᱚᱜᱼᱟ᱾ ᱢᱮᱱᱠᱷᱟᱱ ᱟᱨᱚ ᱡᱳᱨ ᱥᱮ ᱡᱳᱨ ᱠᱚᱫᱚᱢ ᱛᱮ ᱟᱵᱚᱨᱮᱱ ᱥᱮᱸᱜᱮᱞ ᱯᱚᱨᱤᱵᱟᱨ ᱠᱚ, ᱥᱮᱸᱜᱮᱞ ᱠᱮᱯᱴᱮᱱ ᱠᱚ ᱯᱟᱲᱦᱟᱣ ᱞᱟᱜᱟᱣ ᱵᱚᱱᱟ, ᱱᱚᱣᱟ ᱠᱟᱛᱷᱟ ᱯᱨᱚᱪᱟᱨ ᱞᱟᱜᱟᱣ ᱵᱚᱱᱟ, ᱠᱟᱹᱢᱤ ᱞᱟᱜᱟᱣ ᱵᱚᱱᱟ᱾ ᱟᱨ ᱱᱚᱜᱼᱚᱭ ᱵᱚᱱ ᱧᱮᱞ ᱠᱮᱫ ᱜᱮᱭᱟ, ᱟᱹᱰᱤ ᱚᱠᱚᱡ ᱜᱚᱢᱠᱮ ᱟᱵᱚᱭ ᱡᱤᱛᱠᱟᱹᱨ ᱟᱠᱟᱫ ᱵᱚᱱᱟ, ᱢᱮᱱᱠᱷᱟᱱ ᱱᱤᱛ ᱦᱟᱹᱵᱤᱡ ᱛᱮ ᱚᱠᱚᱭ ᱞᱤᱰᱟᱨ ᱦᱚᱸ ᱟᱵᱚᱨᱮᱱ ᱜᱚᱢᱠᱮ ᱞᱮᱠᱟ, ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱞᱮᱠᱟ ᱱᱚᱝᱠᱟᱱᱟᱜ ᱠᱟᱹᱢᱤ ᱵᱟᱠᱚ ᱩᱫᱩᱜ ᱟᱠᱟᱫᱟ᱾ ᱚᱱᱟ ᱞᱮᱠᱟᱛᱮ ᱟᱵᱚ ᱯᱟᱥᱱᱟᱜ ᱢᱟ ᱟᱵᱚᱣᱟᱜ ᱠᱟᱛᱷᱟ, ᱮᱠᱫᱚᱢ ᱟᱵᱚ ᱵᱚ ᱡᱤᱛᱠᱟᱹᱨᱚᱜ ᱜᱮᱭᱟ 100%᱾ ᱟᱯᱱᱟᱨ ᱪᱮᱛᱟᱱ ᱨᱮ ᱵᱤᱥᱥᱟᱹᱥ ᱫᱚᱦᱚ ᱠᱟᱛᱮ ᱟᱵᱚ ᱠᱟᱹᱢᱤ ᱨᱮᱵᱚ ᱞᱟᱦᱟᱜᱼᱟ᱾ ᱢᱟ ᱟᱫᱚ ᱤᱧ ᱯᱟᱦᱴᱟ ᱥᱮᱫ ᱠᱷᱚᱱᱟᱜ ᱠᱷᱟᱴᱚ ᱛᱮ ᱱᱩᱭᱟᱜ ᱨᱚᱲ ᱥᱟᱶ, ᱢᱚᱫᱚᱱ ᱜᱚᱢᱠᱮᱭᱟᱜ ᱨᱚᱲ ᱥᱟᱶ ᱥᱟᱶ ᱛᱮᱜᱮ ᱤᱧᱟᱹᱜ ᱠᱟᱛᱷᱟᱧ ᱫᱚᱦᱚ ᱠᱮᱜᱼᱟ᱾ ᱟᱫᱚ ᱢᱟ ᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱵᱟᱹᱠᱤ ᱠᱚ ᱚᱱᱠᱟ ᱜᱮ ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱞᱟᱹᱭ ᱤᱫᱤ ᱛᱟᱵᱚᱱ ᱯᱮ᱾ ᱟᱯᱱᱟᱨᱟᱜ ᱠᱟᱛᱷᱟ ᱠᱷᱟᱴᱚ ᱢᱟᱪᱷᱟᱛᱮ ᱨᱚᱲ ᱨᱮᱭᱟᱜ ᱵᱚ ᱠᱩᱨᱩᱢᱩᱴᱩᱭ ᱢᱟ᱾ ᱢᱟ ᱥᱟᱱᱟᱢ ᱠᱚ ᱡᱚᱦᱟᱨ᱾